ᱜᱮ ᱥᱟᱱᱟᱢ ᱠᱚ ᱟᱨ ᱥᱟᱹᱜᱩᱱ ᱥᱮᱛᱟᱜ᱾ ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱱᱤᱛᱚᱝ ᱫᱚ ᱢᱮᱱᱟᱜ ᱞᱤᱧᱟ ᱪᱷᱟᱛᱚ ᱨᱮ, ᱵᱷᱤᱰᱤᱭᱳ ᱟᱯᱞᱳᱰ ᱞᱤᱧ ᱦᱮᱡ ᱟᱠᱟᱱᱟ᱾ ᱵᱷᱤᱰᱤᱭᱳ ᱟᱯᱞᱳᱰ ᱫᱚ ᱪᱟᱹᱞᱩ ᱟᱠᱟᱱᱟ, ᱠᱚᱱᱴᱤᱱᱤᱭᱩ ᱨᱮ ᱢᱮᱱᱟᱜᱼᱟ᱾ ᱟᱨ ᱟᱯᱮ ᱥᱟᱶ ᱦᱚᱸ ᱠᱟᱹᱡ ᱨᱚᱯᱚᱲ ᱦᱩᱭᱩᱜ ᱠᱟᱱᱟ ᱟᱨ ᱟᱯᱞᱳᱰ ᱦᱚᱸ ᱪᱟᱹᱞᱩ ᱟᱠᱟᱱ ᱜᱮᱭᱟ᱾ ᱱᱤᱛᱚᱜ ᱫᱚ ᱥᱤᱛᱩᱝ ᱨᱮ ᱠᱟᱹᱡ ᱛᱟᱥᱮ ᱧᱚᱜᱚᱜ ᱠᱟᱱᱟᱞᱤᱧ, ᱨᱮᱭᱟᱲ ᱠᱟᱱᱟ, ᱩᱢ ᱟᱠᱟᱱᱟᱞᱤᱧ ᱥᱮ ᱨᱮᱭᱟᱲ ᱠᱟᱱᱟ᱾ ᱟᱨ ᱱᱤᱛᱚᱜ ᱫᱚ 9ᱴᱟ ᱜᱮ ᱥᱟᱰᱮ ᱠᱟᱱᱟ᱾ ᱟᱨ ᱵᱟᱹᱵᱩ ᱦᱚᱸ ᱦᱮᱡ ᱟᱠᱟᱱᱟᱭ, ᱱᱮᱛᱟᱨ ᱮᱱᱮᱡ ᱡᱚᱝ ᱠᱟᱱᱟᱭ, ᱧᱮᱞᱮ ᱯᱮ᱾ ᱚᱱᱟ ᱥᱤᱢᱮᱱᱴ ᱠᱚ, ᱥᱤᱢᱮᱱᱴ ᱨᱮ ᱚᱱᱟ ᱤᱴᱟᱹ ᱜᱩᱸᱰᱟᱹ ᱢᱮᱱᱟᱜᱼᱟ, ᱚᱱᱟᱭ ᱡᱚᱢᱮᱜᱼᱟ᱾ ᱟᱨ ᱵᱟᱹᱧ ᱡᱚᱢ ᱦᱚᱪᱚᱣᱟᱭ ᱠᱟᱱ ᱠᱷᱟᱡ ᱨᱟᱜᱮᱜᱼᱟᱭ᱾ ᱦᱟᱹᱱᱤ ᱧᱮᱞᱮ ᱯᱮ᱾ ᱡᱚᱢᱮᱜ ᱟᱹᱧ ᱢᱮᱛᱟ ᱠᱚ ᱢᱮ᱾ ᱤᱧ ᱟᱭᱳ ᱡᱚᱢᱟᱜ ᱵᱟᱭ ᱮᱢᱟᱹᱧ ᱠᱟᱱᱟ, ᱡᱚᱢᱮᱜ ᱟᱹᱧ ᱫᱷᱤᱨᱤ᱾ ᱢᱮᱱ ᱢᱮ᱾ ᱢᱮᱱ ᱢᱮ ᱞᱚᱜᱚᱱ᱾ ᱟᱨ ᱛᱮᱦᱮᱧ ᱫᱚ ᱡᱮᱞ ᱵᱷᱤᱛᱟᱹᱨ ᱨᱮ ᱰᱤᱡᱮ ᱠᱚ ᱪᱟᱹᱞᱩ ᱧᱚᱜ ᱟᱠᱟᱜᱼᱟ᱾ ᱦᱩᱰᱤᱧ ᱦᱩᱰᱤᱧᱟᱜ ᱯᱟᱞᱮ ᱥᱟᱣᱩᱱᱰ ᱢᱮᱱᱟᱜ ᱛᱟᱠᱚᱣᱟ, ᱮᱱᱡᱚᱭ ᱞᱟᱹᱜᱤᱫ᱾ ᱟᱫᱚ ᱛᱮᱦᱮᱧ ᱫᱚ ᱦᱤᱱᱫᱤ ᱥᱮᱨᱮᱧ ᱤᱧ ᱟᱸᱡᱚᱢ ᱠᱮᱜᱼᱟ, ᱪᱟᱹᱞᱩ ᱟᱠᱟᱜᱼᱟ ᱠᱚ ᱚᱸᱰᱮ᱾ ᱢᱚᱱᱮ ᱯᱷᱨᱮᱥ ᱞᱮᱠᱟ᱾ ᱢᱤᱫ ᱦᱚᱲ ᱛᱮᱦᱮᱧ ᱪᱷᱟᱛᱚᱭ ᱫᱮᱡ ᱟᱠᱟᱱᱟ᱾ ᱧᱮᱞ ᱵᱟᱲᱟᱭᱮᱫᱼᱟᱭ ᱯᱟᱞᱮᱫ ᱟᱠᱚ ᱚᱲᱟᱜ ᱵᱟᱭ ᱧᱮᱞ ᱧᱟᱢ ᱫᱟᱲᱮᱭᱟᱜ ᱠᱟᱱᱟ᱾ ᱫᱮᱠᱷᱟᱣ ᱟᱯᱮ ᱠᱟᱹᱱᱟᱹᱧ ᱦᱟᱯᱮ᱾ ᱦᱮᱸ, ᱱᱤᱛᱚᱜ ᱨᱮ ᱧᱮᱞ ᱧᱟᱢ ᱫᱟᱲᱮᱭᱟᱭ ᱠᱟᱱᱟ ᱯᱮ ᱪᱮ ᱵᱟᱝ? ᱥᱤᱱᱴᱮᱠᱥ ᱥᱩᱨ ᱨᱮ᱾ ᱱᱚᱜᱼᱚᱭ ᱱᱚᱝᱠᱟ ᱛᱮᱦᱮᱧ ᱫᱚ ᱧᱮᱞᱚᱜ ᱠᱟᱱᱟ᱾ ᱟᱨ ᱵᱟᱹᱵᱩ ᱫᱚ ᱟᱨ ᱱᱚᱰᱮ ᱪᱮᱫ ᱠᱚᱪᱚ ᱦᱩᱴᱩᱨ ᱵᱟᱲᱟᱭᱮᱫ᱾ ᱦᱮᱸ ᱵᱟ, ᱦᱟᱭ ᱢᱮ ᱥᱮ ᱵᱟ, ᱦᱟᱭ ᱢᱮ ᱵᱟ᱾ ᱵᱟᱨᱥᱤᱧ ᱨᱮᱭᱟᱲ ᱠᱚᱢ ᱧᱚᱜ ᱞᱮᱱᱟ, ᱟᱨᱦᱚᱸ ᱦᱚᱞᱟ ᱠᱷᱚᱱ ᱫᱚ ᱵᱟᱲᱦᱟᱣ ᱧᱚᱜ ᱟᱠᱟᱱᱟ ᱨᱮᱭᱟᱲ, ᱨᱮᱭᱟᱲ ᱧᱚᱜ ᱠᱟᱱᱟ᱾ ᱟᱨ ᱚᱱᱟ ᱠᱷᱟᱹᱛᱤᱨ ᱢᱤᱫ ᱫᱤᱱ ᱩᱢᱮ ᱠᱟᱹᱱᱟᱹᱧ ᱵᱟᱹᱵᱩ, ᱢᱤᱫ ᱫᱤᱱ ᱵᱟᱝᱟ᱾ ᱰᱮᱞᱤ ᱫᱚ ᱵᱟᱹᱧ ᱩᱢᱮ ᱠᱟᱱᱟ᱾ ᱟᱨᱦᱚᱸ ᱡᱚᱢ ᱠᱮᱜᱼᱟᱭ᱾ ᱮᱢᱟᱢᱟᱞᱟᱝ᱾ ᱵᱟᱪᱷᱟ ᱵᱟᱪᱷᱟ᱾ ᱱᱚᱜᱼᱚᱭ ᱱᱚᱝᱠᱟᱱᱟᱜ ᱮ ᱡᱚᱢᱮᱜᱼᱟ, ᱱᱚᱜᱼᱚᱭ ᱫᱷᱤᱨᱤ᱾ ᱫᱷᱤᱨᱤ, ᱦᱟᱥᱟ᱾ ᱱᱚᱣᱟ ᱦᱚᱸ ᱜᱤᱰᱤ ᱢᱮ᱾ ᱦᱟᱸᱰᱮ ᱢᱮᱛᱟ ᱠᱚ ᱢᱮ᱾ ᱦᱟᱸᱰᱮ ᱢᱮᱱ ᱢᱮ, "ᱥᱚᱨᱤ, ᱥᱚᱨᱤ᱾" ᱱᱚᱣᱟ ᱠᱚᱨᱮ ᱞᱟᱴᱷᱟ ᱟᱠᱟᱱ ᱫᱚ ᱵᱟᱹᱱᱩᱜᱼᱟ᱾ ᱪᱷᱤ, ᱪᱷᱤ᱾ ᱛᱮᱦᱮᱧᱟᱜ ᱱᱟᱥᱛᱟ ᱫᱚ ᱛᱟᱦᱮᱸ ᱠᱟᱱᱟ ᱠᱷᱟᱹᱡᱟᱹᱲᱤ ᱟᱨ ᱦᱚᱞᱟᱱᱟᱜ ᱥᱟᱨᱮᱡ ᱩᱛᱩ, ᱟᱹᱞᱩ ᱟᱨ ᱥᱚᱭᱟᱵᱤᱱ ᱩᱛᱩ᱾ ᱚᱱᱟ ᱡᱚᱢ ᱟᱠᱟᱫᱼᱟ ᱞᱤᱧ ᱟᱨ ᱦᱮᱡ ᱟᱠᱟᱱᱟᱞᱤᱧ᱾ ᱟᱨ ᱟᱹᱜᱩ ᱛᱚᱨᱟ ᱞᱮᱫᱼᱟ ᱞᱮ ᱛᱟᱦᱮᱱ ᱚᱲᱟᱜ ᱠᱷᱚᱱ ᱜᱮ ᱠᱷᱟᱹᱡᱟᱹᱲᱤ, ᱟᱨ ᱱᱚᱛᱮ ᱫᱚ ᱠᱷᱟᱹᱡᱟᱹᱲᱤ ᱠᱚ ᱵᱟᱭ ᱧᱟᱢᱚᱜᱼᱟ᱾ ᱚᱲᱟᱜ ᱥᱮᱫ ᱠᱷᱚᱱ ᱜᱮ ᱢᱤᱫ ᱵᱚᱨᱟ ᱟᱹᱜᱩ ᱛᱚᱨᱟ ᱦᱩᱭ ᱞᱮᱱᱟ᱾ ᱛᱮᱦᱮᱧ ᱚᱱᱟ ᱳᱯᱮᱱᱤᱝ ᱦᱩᱭ ᱟᱠᱟᱱᱟ, ᱟᱫᱚ ᱡᱚᱢ ᱠᱮᱜᱼᱟ ᱞᱤᱧ᱾ ᱵᱟᱹᱵᱩ ᱦᱚᱸ ᱥᱚᱠᱛᱚᱭ ᱡᱚᱢ ᱠᱮᱜᱼᱟ ᱠᱷᱟᱹᱡᱟᱹᱲᱤ, ᱥᱚᱠᱛᱚᱭ ᱠᱩᱥᱤᱭᱟᱜᱼᱟ ᱠᱷᱟᱹᱡᱟᱹᱲᱤ᱾ ᱚᱲᱟᱜ ᱨᱮᱦᱚᱸ ᱥᱚᱠᱛᱚᱭ ᱡᱚᱢᱟ, ᱟᱨ ᱛᱮᱦᱮᱧ ᱦᱚᱸ ᱥᱚᱠᱛᱚᱭ ᱡᱚᱢ ᱠᱮᱜᱼᱟᱭ᱾ ᱟᱨ ᱱᱤᱛᱚᱜ ᱨᱮᱫᱚ ᱱᱟᱦᱟᱜ ᱫᱟᱠᱟ ᱠᱚᱫᱚ ᱵᱟᱹᱞᱤᱧ ᱡᱚᱢᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱦᱩᱲᱩ ᱤᱨᱚᱜ ᱠᱚ ᱪᱟᱵᱟ ᱠᱮᱜᱼᱟ ᱯᱮ ᱪᱮ ᱵᱟᱝᱟ? ᱟᱨ ᱟᱞᱮ ᱫᱚ ᱟᱨ ᱠᱤᱪᱷᱤ ᱜᱟᱱ ᱢᱮᱱᱟᱜᱼᱟ, ᱪᱟᱵᱟ ᱦᱩᱭ ᱟᱠᱟᱜᱼᱟ ᱞᱮ, ᱞᱟᱹᱭᱮᱫ ᱛᱟᱦᱮᱱᱮ ᱵᱟᱹᱵᱩ ᱟᱡ ᱵᱟᱵᱟ᱾ ᱟᱨ ᱠᱚᱢᱮᱱᱴ ᱠᱚᱫᱚ ᱟᱞᱚᱯᱮ ᱠᱚᱢᱮᱱᱴ ᱵᱟᱲᱟᱭᱟ, ᱠᱚᱢᱮᱱᱴ ᱫᱚᱧ ᱚᱯᱷ ᱟᱠᱟᱜᱼᱟ᱾ ᱡᱟᱦᱟᱸᱭ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱜᱮ ᱞᱟᱭᱤᱠ ᱵᱟᱲᱟᱭ ᱯᱮ᱾ ᱟᱨ ᱠᱚᱢᱮᱱᱴ ᱫᱚ ᱟᱹᱰᱤ ᱵᱮᱥ ᱵᱮᱥᱟᱜ ᱯᱮ ᱠᱚᱢᱮᱱᱴᱮᱜᱼᱟ ᱥᱮ, ᱚᱱᱟ ᱠᱷᱟᱹᱛᱤᱨ ᱠᱚᱢᱮᱱᱴ ᱫᱚ ᱤᱭᱟᱹ ᱠᱟᱜ ᱟᱹᱧ, ᱰᱤᱥᱮᱵᱚᱞ ᱟᱠᱟᱜ ᱟᱹᱧ᱾ ᱟᱨ ᱠᱚᱢᱮᱱᱴ ᱚᱠᱚᱭ ᱠᱚ ᱵᱟᱠᱚ ᱵᱟᱰᱟᱭᱟ, ᱩᱱᱠᱩ ᱠᱚᱠᱚ ᱠᱚᱢᱮᱱᱴᱮᱜᱼᱟ᱾ ᱟᱨ ᱵᱮᱥ ᱠᱟᱛᱷᱟ ᱵᱟᱠᱚ ᱵᱟᱰᱟᱭᱟ, ᱟᱨ ᱵᱟᱹᱲᱤᱡ ᱵᱟᱹᱲᱤᱡ ᱠᱚ ᱠᱚᱢᱮᱱᱴᱮᱫ ᱠᱷᱟᱹᱛᱤᱨ, ᱚᱱᱟ ᱠᱷᱟᱹᱛᱤᱨ ᱠᱚᱢᱮᱱᱴ ᱫᱚ ᱤᱭᱟᱹ ᱟᱠᱟᱜ ᱟᱹᱧ, ᱚᱯᱷ ᱟᱠᱟᱜ ᱟᱹᱧ᱾ ᱟᱞᱚᱯᱮ ᱠᱚᱢᱮᱱᱴᱟ᱾ ᱟᱨ ᱠᱚᱢᱮᱱᱴ ᱦᱚᱸ ᱵᱟᱹᱧ ᱫᱚᱨᱠᱟᱨᱚᱜ ᱠᱟᱱᱟ ᱤᱧ ᱫᱚ᱾ ᱟᱨ ᱡᱟᱦᱟᱸᱭ ᱯᱮ ᱠᱩᱥᱤᱭᱟᱜ ᱠᱟᱱᱟ, ᱞᱟᱭᱤᱠ ᱜᱮ ᱞᱟᱭᱤᱠ ᱠᱟᱜ ᱯᱮ, ᱵᱟᱥ ᱤᱱᱟᱹᱜ ᱠᱷᱟᱱ ᱜᱮ ᱠᱟᱯᱷᱤ᱾ ᱦᱮᱡ ᱟᱠᱟᱱᱟ, ᱫᱟᱜ ᱞᱤᱧ ᱠᱤᱨᱤᱧ ᱧᱚᱜ ᱠᱮᱜᱼᱟ᱾ ᱧᱮᱞ ᱫᱟᱲᱮᱭᱟᱜ ᱠᱟᱱᱟ ᱯᱮ ᱚᱱᱟ ᱛᱚᱨᱟ ᱜᱟᱹᱰᱤ᱾ ᱢᱤᱫᱴᱟᱝ ᱰᱟᱹᱵᱩ ᱜᱮ ᱛᱮᱦᱮᱧ ᱫᱚ ᱠᱤᱨᱤᱧ ᱦᱩᱭᱱᱟ᱾ ᱟᱨ 20 ᱴᱟᱠᱟ ᱛᱮ, 20 ᱴᱟᱠᱟ ᱨᱮᱭᱟᱜ ᱫᱟᱜ ᱧᱩ ᱫᱟᱜ᱾ ᱱᱚᱜᱼᱚᱭ ᱜᱷᱟᱸᱜᱽᱨᱟ ᱠᱚ ᱢᱟᱨᱟᱝ ᱢᱟᱨᱟᱝᱚᱜ ᱠᱟᱱᱟ ᱫᱟᱨᱮ᱾ ᱟᱨ ᱦᱮᱸ, ᱰᱟᱹᱲᱤᱢ ᱵᱚ ᱡᱚᱢᱮᱜᱼᱟ ᱵᱟᱹᱵᱩ ᱫᱚ᱾ ᱩᱱᱤ ᱦᱤᱴᱟᱨ ᱞᱮ ᱵᱮᱱᱟᱣ ᱧᱚᱜ ᱦᱚᱪᱚᱭᱮ ᱠᱟᱱᱟ, ᱟᱫᱚ ᱵᱮᱱᱟᱣᱮᱜᱼᱟᱭ᱾ ᱫᱟᱜ ᱠᱚ ᱞᱚᱞᱚ ᱨᱮᱦᱚᱸ ᱜᱟᱱᱚᱜᱼᱟ, ᱨᱮᱭᱟᱲ ᱫᱟᱜ ᱛᱮᱞᱮ ᱩᱢᱩᱜ ᱠᱟᱱᱟ, ᱞᱚᱞᱚ ᱧᱚᱜ ᱛᱮ ᱩᱢ ᱜᱟᱱᱚᱜᱼᱟ᱾ ᱤᱱᱟᱹ ᱫᱚ ᱛᱟᱦᱮᱸ ᱠᱟᱱ ᱜᱮᱭᱟ ᱵᱮᱥ ᱜᱮ, ᱟᱫᱚ ᱠᱷᱟᱨᱟᱯ ᱮᱱᱟ᱾ ᱟᱫᱚ ᱫᱚᱦᱲᱟ ᱞᱮ ᱵᱮᱱᱟᱣ ᱧᱚᱜ ᱦᱚᱪᱚᱭᱮ ᱠᱟᱱᱟ᱾ ᱫᱮᱠᱷᱟᱣ ᱟᱯᱮᱭᱟᱹᱧ ᱦᱟᱸᱜ, ᱟᱫᱚ ᱵᱮᱱᱟᱣ ᱠᱟᱱᱟᱭ ᱚᱸᱰᱮ, ᱵᱟᱹᱧ ᱪᱟᱞᱟᱜ ᱠᱟᱱᱟ᱾ ᱫᱟᱜ ᱫᱚ ᱠᱤᱨᱤᱧ ᱦᱩᱭ ᱠᱮᱜᱼᱟᱹᱧ᱾ ᱡᱚᱢ ᱧᱚᱜᱮᱜᱼᱟᱭ ᱰᱟᱹᱲᱤᱢ ᱵᱚ᱾ ᱟᱨ ᱫᱟᱠᱟ ᱟᱹᱣᱨᱤ ᱞᱤᱧ ᱡᱚᱢᱟ ᱱᱟᱦᱟᱜ, ᱚᱸᱰᱮ ᱜᱮ ᱨᱳᱥᱳᱭ ᱨᱩᱢ ᱨᱮ ᱵᱮᱱᱟᱣ ᱠᱟᱱᱟᱭ ᱥᱮ, ᱚᱱᱮ ᱵᱮᱱᱟᱣ ᱦᱩᱭ ᱞᱮᱠᱷᱟᱱ ᱱᱟᱦᱟᱜ ᱡᱚᱢ ᱦᱩᱭᱩᱜᱼᱟ᱾ ᱟᱨ ᱠᱷᱟᱹᱡᱟᱹᱲᱤ ᱞᱤᱧ ᱡᱚᱢ ᱟᱠᱟᱫ ᱫᱚ, ᱩᱱᱟᱹᱜ ᱫᱚ ᱵᱟᱭ ᱨᱮᱸᱜᱮᱡ ᱠᱟᱱᱟ᱾ A few moments later. Hello, ᱱᱤᱛᱚᱜ ᱵᱟᱡᱟᱜ ᱠᱟᱱᱟ 4ᱴᱟ ᱟᱨ ᱟᱞᱮ ᱫᱚ ᱱᱤᱛᱚᱜ ᱢᱟᱨᱠᱮᱴ ᱥᱮᱫ, ᱢᱟᱱᱮ ᱪᱷᱚᱠᱚ ᱥᱮᱫ ᱞᱮ ᱪᱟᱞᱟᱜ ᱠᱟᱱᱟ᱾ ᱟᱨ ᱮᱠᱪᱩᱭᱮᱞᱤ ᱟᱹᱲᱩ ᱪᱟᱵᱟ ᱟᱠᱟᱱᱟ ᱟᱨ ᱠᱤᱪᱷᱤ ᱯᱚᱨᱤᱵᱟ ᱠᱚ ᱪᱟᱵᱟ ᱟᱠᱟᱱᱟ᱾ ᱟᱫᱚ ᱚᱱᱛᱮ ᱨᱮ ᱡᱩᱫᱤ ᱚᱰᱚᱠ ᱠᱟᱜᱼᱟ ᱠᱚ ᱮᱱᱠᱷᱟᱱ ᱟᱹᱜᱩᱭᱟᱞᱮ ᱱᱟᱦᱟᱜ᱾ ᱟᱨ ᱡᱚᱢᱟᱜ ᱠᱚᱞᱮ ᱠᱤᱨᱤᱧ ᱛᱚᱨᱟᱭᱟ ᱱᱟᱦᱟᱜ᱾ ᱮᱠᱪᱩᱭᱮᱞᱤ ᱟᱹᱲᱩ ᱠᱤᱨᱤᱧ ᱜᱮᱞᱮ ᱪᱟᱞᱟᱜ ᱠᱟᱱᱟ᱾ ᱟᱨ ᱡᱟᱹᱥᱛᱤ ᱵᱟᱹᱵᱩ ᱡᱚᱢᱮᱜᱼᱟᱭ ᱥᱮ ᱟᱹᱲᱩ ᱵᱷᱟᱡᱟ ᱟᱹᱰᱤ ᱡᱳᱨᱮ ᱠᱩᱥᱤᱭᱟᱜᱼᱟ᱾ ᱟᱹᱲᱩ ᱥᱟᱜ ᱜᱮ ᱫᱟᱠᱟᱭ ᱡᱚᱢᱮᱜᱼᱟ, ᱚᱱᱟ ᱠᱷᱟᱹᱛᱤᱨ ᱟᱹᱲᱩ ᱪᱟᱵᱟ ᱟᱠᱟᱱᱟ᱾ ᱟᱨ ᱪᱟᱞᱟᱜ ᱠᱟᱱᱟᱞᱮ, ᱟᱫᱚ ᱧᱟᱢᱮᱜᱼᱟ ᱞᱮ ᱪᱮ ᱵᱟᱝᱟ᱾ ᱱᱚᱣᱟ ᱥᱩᱨ ᱫᱚᱠᱟᱱ ᱠᱚᱨᱮ ᱢᱟ ᱢᱮᱰᱤᱥᱤᱱ ᱥᱴᱳᱨ ᱠᱚᱜᱮ ᱢᱮᱱᱟᱜᱼᱟ᱾ ᱟᱨ ᱚᱠᱟ ᱫᱚᱠᱟᱱ ᱠᱚ ᱚᱱᱟ ᱢᱟᱲᱟᱝ ᱥᱮᱫ ᱨᱮ ᱧᱮᱞᱟᱞᱮ ᱱᱟᱦᱟᱜ, ᱫᱚᱠᱟᱱ ᱟᱠᱟᱫᱼᱟ ᱠᱚ ᱪᱮ ᱵᱟᱝᱟ᱾ ᱟᱨ ᱢᱟᱨᱠᱮᱴ ᱢᱟ ᱟᱞᱮ ᱢᱟ ᱵᱟᱞᱮ ᱪᱟᱞᱟᱣ ᱫᱟᱲᱮᱭᱟᱜᱼᱟ᱾ ᱮᱠᱪᱩᱭᱮᱞᱤ ᱤᱧ ᱫᱚ ᱥᱠᱩᱴᱤ ᱞᱟᱜᱟ ᱦᱚᱸ ᱵᱟᱹᱧ ᱵᱟᱰᱟᱭᱟ, ᱵᱚᱛᱚᱨᱚᱜ ᱟᱹᱧ᱾ ᱵᱟᱰᱟᱭ ᱫᱚ ᱵᱟᱰᱟᱭᱟᱹᱧ, ᱢᱮᱱᱠᱷᱟᱱ ᱵᱷᱤᱲ ᱨᱮ ᱵᱟᱹᱧ ᱞᱟᱜᱟ ᱫᱟᱲᱮᱭᱟᱜᱼᱟ᱾ ᱟᱫᱚ ᱛᱟᱲᱟᱢ ᱛᱮᱜᱮ ᱱᱚᱰᱮ ᱪᱟᱞᱟᱜ ᱠᱟᱱᱟᱞᱮ ᱪᱷᱚᱠᱚ᱾ ᱟᱨ ᱵᱟᱹᱵᱩ ᱫᱚ ᱛᱟᱲᱟᱢ ᱟᱠᱟᱫᱼᱟᱭ ᱱᱚᱜᱼᱚᱭ ᱛᱚᱨᱟ᱾ ᱟᱨ ᱴᱷᱤᱠ ᱜᱮᱭᱟ ᱛᱚᱵᱮ, ᱥᱮᱴᱮᱨ ᱞᱮᱱ ᱜᱮᱞᱮ᱾ ᱚᱠᱟᱨᱮ ᱧᱟᱢᱮᱜᱼᱟ ᱞᱮ ᱪᱮ ᱵᱟᱝᱟ, ᱫᱮᱠᱷᱟᱣ ᱟᱯᱮᱭᱟᱞᱮ ᱱᱟᱦᱟᱜ ᱟᱹᱲᱩ᱾ ᱫᱚᱠᱟᱱ ᱨᱮᱞᱮ ᱠᱩᱞᱤ ᱠᱮᱫ ᱠᱚᱣᱟ ᱟᱨ ᱵᱟᱹᱱᱩᱜᱼᱟ ᱟᱹᱲᱩ᱾ ᱟᱨ ᱢᱟᱲᱟᱝ ᱥᱮᱫ ᱞᱮ ᱪᱟᱞᱟᱜ ᱠᱟᱱᱟ, ᱧᱟᱢᱮᱜᱼᱟ ᱞᱮ ᱪᱮ ᱱᱟᱦᱟᱜ ᱵᱟᱝᱟ᱾ ᱫᱚᱠᱟᱱ ᱞᱮ ᱧᱟᱢ ᱟᱠᱟᱫᱼᱟ, ᱵᱮᱦᱨᱟ ᱦᱳᱴᱮᱞ ᱚᱞ ᱟᱠᱟᱱᱟ᱾ ᱟᱫᱚ ᱱᱚᱰᱮ ᱦᱚᱸ ᱢᱮᱱᱟᱜᱼᱟ ᱪᱮ ᱵᱟᱝ? 20 केजी। हाँ। कितना टका केजी? 30। 2 किलो दे। आलू। ମମି କହିଛନ୍ତି କୁରକୁରେ ଫୁରକୁରେ ଖାଇଦେବ। ᱛᱚ ᱡᱟᱹᱥᱛᱤ ᱥᱟᱢᱟᱱ ᱠᱚᱫᱚ ᱵᱟᱠᱚ ᱫᱚᱦᱚ ᱠᱟᱜᱼᱟ, ᱱᱮᱜᱼᱮ ᱱᱤᱝᱠᱟᱹ ᱜᱮ ᱠᱷᱟᱹᱞᱤ ᱫᱷᱟᱨᱟ ᱜᱮᱭᱟ, ᱠᱤᱱᱛᱩ ᱟᱹᱲᱩ ᱢᱮᱱᱟᱜᱼᱟ, ᱚᱱᱟᱜᱮ ᱢᱟᱨᱟᱝ ᱠᱟᱛᱷᱟ᱾ ᱟᱨ ᱟᱹᱜᱩᱣᱟᱞᱮ ᱠᱟᱱᱟ ᱠᱚ, ᱟᱨ ᱤᱫᱤᱭᱟᱞᱮ ᱱᱟᱦᱟᱜ ᱱᱤᱛᱚᱜ ᱫᱚ᱾ ଏଇ ଆଉ ଗୋଟେ, ଆଉ ଗୋଟେ। ଆଜି ଖାଲି ଦେଖିବା ପାଇଁ ଆସିଛୁ, ଟିକେ ଦେଖିକି ଯିବୁ। वो डब्बा वाला नमकीन? नहीं, पाउच वाला दरकार ଥିଲା। କଣ୍ଡିସନର ଅଛି। ଆଉ କ'ଣ କ'ଣ ଇଏ ଅଛି ଶ୍ୟାମ୍ପୁ? Clinic plus. ହଁ, ଦିଅ, 10ଟା ଦିଅ। ପତଞ୍ଜଲି। ପତଞ୍ଜଲି। ହଁ। କେତେ ଏଟା? 10, ନାଇଁ, 15 କେତେ ଥିଲା। ଠିକ୍ ଅଛି। 1000 ନେବି କିଣିଲେ। ଏଇଟା ହେଲେ? ଏଇଟା ନେବା, ଏଇଟା। ଛୁଆ ସବୁବେଳେ ବଡ଼ ଲୋକର ବ୍ରସ୍ ଧରୁଛି। नहीं, धरने वाले पसंद करेंगे मुझे। 30 ନା? ଏଇଟା ବେଶୀ ପଡ଼ିବ। ଆଉ କ'ଣ ନେବୁ? ଚଷମା? ଚଷମା କିଣା ହେଇଛି। ପରେ ନେଇଯିବେ ଆଉ କିଛି। ଯାହା ବି ଦରକାର ହେବ, ପଚରାବେ, କିଛି ଏକ୍ସପେନ୍ସିଭ୍ କିଛି ଦରକାର ନାହିଁ। ମଙ୍ଗଳସୂତ୍ର ନାଇଁ, ଟେନସନ୍ ନାହିଁ। ଛିଡ଼େଇ ଦଉଛି ଛୁଆ। ନାଲି ସୂତା ଅଛି। ଆମେ ବ୍ଲଗ୍ କରୁଛୁ ୟୁଟ୍ୟୁବ୍ ପାଇଁ। ଦିଅ। କେତେ ଦେବି? 5 ଟଙ୍କାର ଦିଅ। କିଛି ତ କୁହ ବ୍ଲଗ୍‌ରେ। ପରେ, ତାଙ୍କର ଭାଷା କ'ଣ? ଇଣ୍ଟରେଷ୍ଟିଂ ଭାଷା ଗୋଟେ। ଓଡ଼ିଆ କଥା ହଉଛନ୍ ମତେ। ଆମେ ଯାଉଛୁଁ ବୋଇଲେ କାଣା ବୋଲସନ୍? ଆମେ ଯାଉ। ହଁ, ମାନେ ସଂସ୍କୃତ ଟାଇପର ଆମର, ବୁଝି ହୁଏନି, ଶୀଘ୍ର ବୁଝି ହବନି। ନାଇଁ, ନାଇଁ, କଟକିଆ ମୁଁ ବୁଝିବି, ହିନ୍ଦୀ ବି ବୁଝିବି। ସେ ଯେନ୍ ଭାଷା କହୁଛନ୍ ସେଟା ବୁଝିବି। ବାମୁଣ ଲୋକ ତ ଆମେ ସଂସ୍କୃତ ବି କହିପାରିବୁ। ଆମର ଦାଦା ଗୋଟେ ଆପଣଙ୍କର ଟିକେ ଦେସନ୍ ଯେ ପୂଜା କରି। ହଁ। ବେଲୁନ ଅଛେ, ନାଇଁ ଆଣଲି ପାସରି ଗଲି। ଖେଲି ପାରବେ ବୋଇଲେ ସିନା ଦେବି। ବେଲୁନ ଥିବା ଅଛି, ଥିବା ଅଛି। ଖାଇବୁ? ପଣ୍ଡ୍ସର ସେଇ କ୍ରିମଟା କେତେ ଆସୁଛି? ଏଟା ବି 95 ଅଛି। ଦେଖୁନ୍, ଏଟା ବି ଭଲ ବାହାରିବ। ସମାନ ନା ମାନେ? ଏଟା ମତେ ସୁଟ୍ କରେନି। ଭଲ ନାଇଁ ଲେକିନ୍ ପଣ୍ଡ୍ସ ବି ଭଲ ନା, ଏଇ ଫେୟାର ଆଣ୍ଡ ଲଭଲି। ᱮᱱᱟᱞᱮ ᱟᱨ ᱱᱚᱜᱼᱚᱭ ᱛᱚᱨᱟ ᱤᱞᱩ, ᱤᱞᱩ᱾ ᱤᱞᱩ, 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 ᱫᱮᱭᱟ, ᱫᱮᱭᱟ᱾ ᱟᱨ ᱟᱹᱲᱩ ᱟᱹᱜᱩ ᱟᱠᱟᱫᱼᱟ ᱞᱮ ᱟᱨ ᱱᱚᱣᱟ ᱢᱩᱜᱽ ᱰᱟᱞ ᱵᱷᱟᱡᱟ᱾ ᱟᱨ ᱥᱮᱢᱯᱩ ᱠᱞᱤᱱᱤᱠ ᱯᱞᱟᱥ ᱫᱚ ᱵᱟᱝᱟ, ᱯᱚᱛᱚᱧᱡᱚᱞᱤ ᱨᱮᱭᱟᱜ᱾ ᱟᱨ ᱪᱮᱫ ᱦᱚᱸ ᱚᱱᱠᱟ ᱫᱚ ᱵᱟᱹᱱᱩᱜᱼᱟ᱾ ᱟᱨ ᱛᱮᱦᱮᱧ ᱫᱚ ᱧᱮᱞ ᱞᱮᱠᱟ ᱜᱮ ᱥᱮᱱ ᱞᱮᱱᱟ ᱞᱮ ᱛᱟᱦᱮᱱᱚᱜ᱾ ᱟᱨ ᱱᱚᱜᱼᱚᱭ ᱢᱤᱫᱴᱟᱜ ᱠᱨᱤᱢ᱾ ᱟᱨ ᱟᱨ ᱴᱷᱤᱠ ᱜᱮᱭᱟ ᱛᱚᱵᱮ, ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾ ᱥᱟᱱᱟᱢ ᱠᱚ ᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱠᱚ ᱢᱮᱱᱟ, ᱪᱮᱫ ᱪᱚ ᱠᱚ ᱢᱮᱱᱟ, ᱚᱱᱟ ᱫᱚᱧ ᱦᱤᱲᱤᱧ ᱠᱮᱜᱼᱟ᱾ ᱢᱟ ᱛᱚᱵᱮ ᱥᱟᱱᱟᱢ ᱠᱚ ᱤᱧ ᱯᱟᱥᱴᱟ ᱥᱮᱫ ᱠᱷᱚᱱ ᱵᱟᱭ ᱵᱟᱭ᱾ ᱧᱟᱯᱟᱢ ᱟᱵᱚᱱ ᱱᱮᱠᱥᱴ ᱵᱞᱚᱜ ᱨᱮ᱾